ᱪᱮᱱᱮᱞ ᱨᱮ᱾ ᱟᱨ ᱱᱤᱛᱚᱜ ᱫᱚᱧ ᱨᱮᱰᱤ ᱟᱠᱟᱱᱟ ᱤᱧᱟᱹᱜ SIP dress ᱥᱟᱞᱟᱜ᱾ ᱛᱮᱦᱮᱧ ᱫᱚ ᱤᱧ ᱪᱟᱞᱟᱜ ᱠᱟᱱᱟ ᱴᱤᱭᱩᱥᱚᱱ ᱛᱤᱧ᱾ ᱤᱧᱟᱹᱜ ᱥᱚᱱᱤᱵᱟᱨ, ᱛᱮᱦᱮᱧ ᱫᱚ ᱥᱚᱱᱤᱵᱟᱨ ᱠᱟᱱᱟ ᱥᱮ, ᱛᱚᱵᱮ ᱥᱚᱱᱤᱵᱟᱨ ᱣᱟᱞᱟ ᱫᱤᱱ ᱨᱮᱠᱚ ᱦᱚᱦᱚ ᱟᱠᱟᱫ ᱫᱤᱧᱟ᱾ ᱛᱚᱵᱮ ᱱᱚᱜᱼᱚᱭ ᱤᱧᱟᱹᱜ ᱵᱮᱜᱽ ᱦᱚᱧ ᱨᱮᱰᱤ ᱟᱠᱟᱫᱼᱟ ᱠᱚᱯᱤ ᱠᱤᱛᱟᱵ ᱛᱮ᱾ ᱟᱨ ᱛᱮᱦᱮᱧ ᱫᱚ ᱠᱟᱱᱟ ᱱᱚᱣᱟ ᱰᱤᱥᱮᱢᱵᱚᱨᱟᱜ ᱞᱟᱥᱴ ᱥᱚᱱᱤᱵᱟᱨ᱾ ᱛᱚ ᱛᱮᱦᱮᱧ ᱱᱟᱦᱟᱜ ᱵᱚᱱ ᱪᱟᱞᱟᱜᱼᱟ SIP, SIP ᱠᱷᱚᱱ ᱪᱷᱩᱴᱤ ᱦᱟᱛᱟᱣ ᱱᱟᱦᱟᱜ ᱵᱚᱱ ᱪᱟᱞᱟᱜᱼᱟ ᱠᱮᱠ ᱦᱟᱛᱟᱣ᱾ ᱛᱚᱵᱮ ᱠᱮᱠ ᱦᱟᱛᱟᱣ ᱥᱚᱢᱚᱭ ᱱᱟᱦᱟᱜ ᱵᱚᱱ ᱧᱟᱯᱟᱢᱟ᱾ ᱠᱮᱠ ᱠᱤᱨᱤᱧ, ᱱᱤᱭᱩ ᱤᱭᱟᱨ 2023 ᱠᱮ ᱞᱤᱭᱮ᱾ ᱪᱚᱞᱚ, ᱱᱮ, ᱡᱚᱢ ᱯᱮ᱾ चलो, घुस जा। Friends bakery. ᱵᱟᱯ ᱨᱮ᱾ ᱩᱱᱟᱹᱜ ᱵᱷᱤᱲ ᱫᱚ ᱵᱤᱴᱤ᱾ दीदी क्या ला रहा है, पता नहीं, दीदी ला रही है। पापा, ये वाला। ᱚᱠᱟᱴᱟᱜ? ᱦᱮᱸ? ᱤᱭᱟᱹ ᱞᱟ᱾ ᱪᱮᱫ ᱞᱮ ᱚᱰᱟᱨ ᱠᱟᱜᱼᱟ? ᱞᱟᱭᱤᱱ ᱢᱮ ᱨᱚᱦᱚ, ᱦᱮᱸ᱾ ᱞᱟᱭᱤᱱ ᱨᱮ ᱛᱤᱸᱜᱩ ᱠᱚᱜ ᱵᱤᱱ᱾ ᱦᱮᱸ, ᱵᱟᱢ ᱡᱚᱢ ᱦᱚᱨᱟᱭᱮᱫᱼᱟ ᱵᱤᱴᱤ? ᱡᱚᱢ ᱢᱮ᱾ ᱧᱮᱞᱟᱵᱚᱱ ᱦᱟᱸᱜ ᱚᱠᱟᱴᱟᱜ ᱜᱟᱱᱚᱜ ᱠᱟᱱᱟ᱾ वही तो अच्छा है, लाल वाला है। ᱟᱹᱰᱤ ᱵᱷᱤᱲ ᱜᱮᱭᱟ ᱫᱚᱠᱟᱱ᱾ ᱵᱷᱤᱲ᱾ Happy New Year. ᱩᱱᱟᱹᱜ ᱵᱷᱤᱲᱟ ᱫᱚᱠᱟᱱ ᱨᱮ᱾ 270 बढ़िया है। भाई, आपका ना, ठीक है, ठीक है। ये लेना आपको, 50 रुपये का। और हमारा हो गया। ᱳᱠᱮ, ᱞᱟᱭᱤᱱ ᱨᱮ ᱢᱮᱱᱟᱜ ᱠᱤᱱᱟ᱾ ᱚᱸᱰᱮ ᱩᱱᱟᱹᱜ ᱦᱚᱲ ᱢᱮᱱᱟᱜ ᱠᱚᱣᱟ ᱞᱟᱭᱤᱱ ᱨᱮ᱾ हो जाएगा 270 प्लस 50, 320। ᱦᱟᱛᱟᱣ ᱠᱮᱜᱼᱟ ᱞᱮ᱾ ᱟᱫᱚ ᱪᱮᱫ ᱞᱮᱠᱟᱱᱟᱜ ᱞᱮ ᱦᱟᱛᱟᱣ ᱠᱟᱜᱼᱟ, ᱚᱱᱟ ᱫᱚ ᱱᱟᱜ ᱚᱲᱟᱜ ᱨᱮᱜᱮ ᱞᱮ ᱫᱮᱠᱷᱟᱣ ᱯᱮᱭᱟ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱯᱮ ᱛᱟᱵᱚᱱ᱾ ᱫᱷᱤᱱᱟᱹᱝ ᱡᱚᱠᱷᱚᱱ ᱞᱮ ᱜᱮᱫᱟ᱾ ᱱᱤᱛᱚᱜ ᱫᱚ ᱱᱟᱦᱟᱜ ᱥᱟᱰᱮᱜ ᱠᱟᱱᱟ 11 ᱵᱟᱡᱽᱠᱟᱨ 28 ᱢᱤᱱᱤᱴ᱾ ᱛᱚᱵᱮ ᱱᱤᱛᱚᱜ ᱫᱚ ᱡᱟᱹᱯᱤᱫ ᱟᱠᱟᱫᱼᱟ ᱠᱚ ᱡᱚᱛᱚ᱾ ᱯᱟᱯᱟ ᱟᱨ ᱟᱹᱞᱤᱧ ᱜᱮᱞᱤᱧ ᱵᱮᱨᱮᱫ ᱞᱮᱱᱟ ᱛᱟᱦᱮᱸᱫ᱾ ᱟᱫᱚ ᱯᱟᱯᱟ ᱫᱚᱭ ᱪᱟᱞᱟᱣ ᱟᱠᱟᱱᱟ ᱠᱟᱹᱴᱤᱡ ᱠᱟᱢ ᱛᱮ᱾ ᱛᱚᱵᱮ ᱤᱧ ᱮᱠᱞᱟ ᱜᱮ ᱱᱟᱦᱟᱜ ᱤᱧ ᱰᱮᱠᱳᱨᱮᱥᱚᱱ ᱞᱟᱹᱜᱤᱫ᱾ ᱟᱨ ᱢᱟᱢᱤ ᱱᱟᱦᱟᱜ ᱤᱧ ᱵᱮᱨᱮᱫᱮᱭᱟ, ᱪᱷᱳᱴᱤ ᱱᱟᱦᱟᱜ ᱤᱧ ᱵᱮᱨᱮᱫᱮᱭᱟ᱾ ᱪᱚᱞᱚ ᱵᱚᱱ ᱵᱮᱨᱮᱫᱮᱭᱟ ᱪᱷᱳᱴᱤ ᱛᱚᱵᱮ᱾ ᱪᱩᱯᱪᱟᱯ᱾ ᱪᱷᱳᱴᱤ, ᱪᱷᱳᱴᱤ, ए छोटी, छोटी, न्यू ईयर केक नहीं काटना। छोटी, ए छोटी, ᱵᱮᱨᱮᱫ ᱟᱠᱟᱱᱟᱭ᱾ ᱵᱟᱭ ᱵᱮᱨᱮᱫᱚᱜᱼᱟ, ᱵᱟᱭ ᱵᱮᱨᱮᱫᱚᱜᱼᱟ᱾ ᱠᱮᱠ ᱱᱟᱦᱟᱜ ᱤᱧ ᱤᱥᱤᱱ ᱞᱟᱹᱜᱤᱫᱟ᱾ ᱱᱚᱛᱮ ᱨᱮ ᱛᱤᱧ ᱨᱮᱰᱤ ᱠᱟᱜᱼᱟᱹᱧ, ᱟᱫᱚ ᱵᱟᱹᱧ ᱫᱮᱠᱷᱟᱣ ᱫᱟᱲᱮᱭᱟᱜᱼᱟ᱾ ᱤᱧᱟᱹᱜ ᱥᱴᱮᱱᱰ᱾ ᱟᱹᱜᱩ ᱠᱮᱜᱼᱟᱹᱧ ᱛᱤᱧ ᱤᱧᱟᱹᱜ ᱞᱟᱭᱤᱴ ᱣᱟᱞᱟ ᱥᱟᱢᱟᱱ᱾ ᱛᱚᱵᱮ ᱱᱤᱛᱚᱜ ᱫᱚ ᱱᱟᱦᱟᱜ ᱤᱧ ᱡᱩᱞᱟ, ᱚᱱᱟ ᱯᱚᱨᱮ ᱱᱟᱦᱟᱜ ᱤᱧ ᱠᱮᱠ ᱱᱟᱦᱟᱜ ᱤᱧ ᱠᱟᱴᱤᱝᱟ, ᱚᱱᱟ ᱯᱚᱨᱮ ᱱᱟᱦᱟᱜ ᱤᱧ ᱡᱚᱢᱟ᱾ ᱢᱟᱢᱤ ᱱᱟᱦᱟᱜ ᱤᱧ ᱵᱮᱨᱮᱫ ᱮᱭᱟ, ᱢᱟᱢᱤᱧ ᱵᱮᱨᱮᱫ ᱮ ᱠᱟᱱᱟ᱾ ᱱᱚᱛᱮ ᱠᱟᱹᱴᱤᱡ ᱧᱮᱞ ᱯᱮ, ᱚᱱᱛᱮ ᱨᱮ ᱢᱟᱢᱤ ᱢᱮᱱᱟᱭᱟ᱾ ᱛᱚ ᱪᱚᱞᱚ ᱵᱚᱱ ᱵᱮᱨᱮᱫᱮᱭᱟ ᱢᱟᱢᱤ᱾ ᱡᱟᱥᱴ ᱢᱤᱱᱤᱴ, ᱱᱚᱣᱟ ᱯᱷᱳᱱ ᱛᱤᱧ ᱪᱤᱠᱟᱹᱭᱮᱱᱟ? Just minute. ᱢᱟᱢᱤ ᱵᱮᱨᱮᱫ ᱮᱱᱟᱭ, ᱛᱚᱵᱮ ᱤᱧ ᱫᱚ ᱵᱟᱭ ᱵᱮᱨᱮᱫ ᱦᱩᱭᱱᱟ, ᱠᱤᱭᱩᱸᱠᱤ ᱤᱧᱟᱹᱜ ᱟᱣᱟᱡᱽ ᱟᱸᱡᱚᱢ ᱛᱮ ᱵᱮᱨᱮᱫ ᱮᱱᱟᱭ᱾ ᱛᱚᱵᱮ ᱤᱧ ᱦᱟᱸᱜ ᱠᱮᱠ ᱤᱧ ᱟᱹᱜᱩᱭᱮᱫᱼᱟ᱾ ᱚᱠᱚᱭ ᱦᱚᱸ ᱵᱟᱠᱚ ᱵᱷᱤᱰᱤᱭᱳᱧᱟ, ᱤᱧ ᱜᱤᱧ ᱵᱷᱤᱰᱤᱭᱳᱜ ᱠᱟᱱᱟ᱾ ᱴᱷᱤᱠ ᱦᱮ, ᱛᱚᱵᱮ ᱠᱮᱠ ᱵᱚᱱ ᱟᱹᱜᱩᱭᱟ᱾ ᱟᱫᱚ ᱤᱧ ᱵᱟᱹᱧ ᱫᱮᱠᱷᱟᱣ ᱫᱟᱲᱮᱭᱟᱯᱮᱭᱟ᱾ ᱱᱤᱛᱚᱜ ᱫᱚ ᱱᱟᱜ ᱠᱮᱠ ᱱᱟᱜ ᱤᱧ ᱟᱱᱵᱚᱠᱥᱤᱝ ᱮᱜᱼᱟ᱾ ᱣᱟᱣ, ᱱᱚᱝᱠᱟᱱᱟᱜ ᱚᱰᱟᱨ ᱦᱚᱪᱚ ᱠᱟᱜᱼᱟᱭ ᱯᱟᱯᱟ᱾ ᱢᱟᱲᱟᱝ ᱫᱚ ᱮᱴᱟᱜ ᱯᱷᱞᱮᱵᱟᱨ ᱤᱧ ᱚᱰᱟᱨ ᱞᱟᱜᱼᱟ, ᱟᱫᱚ ᱚᱱᱟ ᱫᱚ ᱵᱮᱥ ᱵᱟᱹᱧ ᱧᱮᱞ ᱠᱮᱜᱼᱟ, ᱢᱤᱱᱥ ᱚᱱᱟ ᱠᱟᱹᱴᱤᱡ ᱛᱷᱚᱵᱲᱮ ᱧᱚᱜᱚᱜ ᱠᱟᱱᱟ᱾ ᱚᱱᱟᱛᱮ ᱱᱚᱣᱟᱧ ᱧᱟᱢ ᱠᱮᱜᱼᱟ, ᱛᱚᱵᱮ ᱱᱚᱣᱟᱧ ᱦᱟᱛᱟᱣ ᱠᱮᱜᱼᱟ᱾ ᱠᱩᱥᱤᱢ ᱵᱩᱡᱷᱟᱹᱣᱮᱫᱼᱟ ᱪᱮ ᱵᱟᱝᱟ ᱠᱮᱠ ᱮᱢ ᱡᱚᱢᱟ? ᱟᱹᱰᱤ ᱠᱩᱥᱤ, ᱟᱹᱰᱤ ᱠᱩᱥᱤ᱾ ᱫᱚᱦᱚ ᱠᱟᱜ ᱢᱮ ᱧᱩᱨᱟᱢ᱾ ᱠᱷᱟᱹᱞᱤ ᱟᱨ ᱠᱟᱹᱴᱤᱡ ᱥᱚᱢᱚᱭ ᱢᱮᱱᱟᱜᱼᱟ, ᱠᱟᱹᱴᱤᱡ ᱥᱚᱢᱚᱭ ᱢᱮᱱᱟᱜᱼᱟ᱾ ᱚᱱᱟ ᱯᱚᱨᱮ ᱫᱚ ᱱᱟᱦᱟᱜ ᱱᱤᱭᱩ ᱤᱭᱟᱨ ᱥᱴᱟᱨᱴᱚᱜᱼᱟ᱾ ᱪᱚᱞᱚᱧ ᱫᱮᱠᱷᱟᱣ ᱟᱯᱮᱭᱟ, ᱵᱤᱥᱣᱟᱥ ᱵᱟᱭ ᱦᱤᱡᱩᱜ ᱠᱟᱱᱟ ᱥᱮ? ᱪᱚᱞᱚᱧ ᱫᱮᱠᱷᱟᱣ᱾ ᱱᱚᱜᱼᱚᱭ ᱟᱨ ᱠᱟᱹᱴᱤᱡ ᱫᱷᱟᱨᱟ ᱥᱚᱢᱚᱭ ᱢᱮᱱᱟᱜᱼᱟ, ᱟᱨ ᱠᱟᱹᱴᱤᱡ ᱫᱷᱟᱨᱟ᱾ ᱚᱱᱟ ᱯᱚᱨᱮ ᱫᱚ ᱱᱟᱦᱟᱜ ᱠᱮᱠ ᱠᱟᱴ, ᱚᱱᱟ ᱯᱚᱨᱮ ᱥᱮᱞᱤᱵᱨᱮᱥᱚᱱ, ᱚᱱᱟ ᱯᱚᱨᱮ ᱫᱚ ᱡᱚᱢ ᱯᱟᱨᱴᱤ, ᱚᱱᱟ ᱯᱚᱨᱮ ᱡᱟᱹᱯᱤᱫ᱾ ᱱᱟᱦᱟᱜ ᱤᱧ ᱫᱮᱠᱷᱟᱣ ᱟᱯᱮᱭᱟ ᱡᱮ 12 ᱵᱟᱡᱟᱜᱼᱟ ᱟᱨ ᱠᱮᱠ ᱱᱟᱦᱟᱜ ᱤᱧ ᱠᱟᱴᱟ᱾ ᱪᱷᱳᱴᱤ ᱫᱚ ᱱᱟᱦᱟᱜ ᱵᱟᱭ ᱵᱮᱨᱮᱫᱚᱜ ᱠᱟᱱᱟ᱾ ᱟᱨ ᱯᱟᱯᱟ ᱫᱚ ᱛᱟᱞᱥᱟᱭ ᱪᱟᱞᱟᱣ ᱠᱟᱱᱟ ᱮᱢᱵᱩᱞᱮᱱᱥ ᱤᱫᱤ ᱟᱛᱮ, ᱠᱤᱭᱩᱸᱠᱤ ᱢᱤᱫᱴᱟᱝ ᱢᱟᱨᱟᱝ ᱵᱟᱵᱟ ᱥᱮ ᱨᱩᱣᱟᱹᱜ ᱠᱟᱱᱟᱭ, ᱚᱱᱟ ᱞᱟᱹᱜᱤᱫ᱾ ᱛᱚᱵᱮ ᱟᱞᱮ ᱜᱮ ᱢᱟᱢ ᱟᱨ ᱟᱹᱞᱤᱧ ᱜᱮᱞᱤᱧ ᱥᱮᱞᱤᱵᱨᱮᱴᱮᱜᱼᱟ ᱦᱮᱯᱤ ᱱᱤᱭᱩ ᱤᱭᱟᱨ᱾ ᱟᱨ ᱛᱚᱵᱮ ᱯᱟᱯᱟ ᱟᱨ ᱪᱷᱳᱴᱤ ᱫᱚ ᱱᱟᱜ ᱜᱟᱯᱟ ᱥᱮᱛᱟᱜ ᱠᱮᱠ ᱱᱟᱜ ᱠᱤᱱ ᱡᱚᱢᱟ, ᱵᱟᱠᱷᱟᱡ ᱯᱟᱯᱟ ᱫᱚ ᱱᱟᱜ ᱦᱮᱡ ᱠᱟᱛᱮ ᱮ ᱡᱚᱢᱟ᱾ ᱴᱷᱤᱠ ᱜᱮᱭᱟ ᱛᱚᱵᱮ, ᱠᱮᱠ ᱠᱟᱴ ᱥᱚᱢᱚᱭ ᱵᱚᱱ ᱧᱟᱯᱟᱢᱟ᱾ ᱱᱤᱛᱚᱜ ᱫᱚ ᱱᱟᱜ ᱥᱟᱰᱮ ᱠᱟᱱᱟ ᱱᱟᱦᱟᱜ᱾ ᱛᱚᱵᱮ ᱤᱧ ᱦᱚᱧ ᱫᱚᱦᱚ ᱞᱟᱹᱜᱤᱫᱟ ᱯᱟᱨᱴᱤ ᱯᱚᱯᱟᱨᱥ᱾ ᱪᱚᱞᱚ ᱵᱚᱱ ᱴᱷᱤᱠ ᱜᱮᱭᱟ, ᱱᱚᱣᱟ ᱫᱚ ᱵᱟᱞᱟᱝ ᱤᱭᱟᱹᱭᱟ, ᱦᱮᱸ ᱥᱮ? ᱤᱧ ᱫᱚ ᱵᱟᱹᱧ ᱫᱟᱲᱮᱭᱟᱜ᱾ ᱪᱚᱞᱚ, ᱴᱷᱤᱠ ᱜᱮᱭᱟ᱾ ᱨᱮᱰᱤ? ᱦᱮᱸ, ᱟᱨ ᱥᱮᱨᱮᱧ ᱧᱚᱜ ᱢᱮ ᱢᱟ᱾ ᱤᱧ ᱜᱮ? ᱦᱳᱭ᱾ ᱴᱷᱤᱠ ᱜᱮᱭᱟ᱾ Happy New Year, Happy New Year, Happy New Year, Happy New Year, Happy New Year. ᱚᱱᱟ ᱰᱷᱟᱹᱣ ᱢᱟ ᱵᱟᱞᱟᱝ ᱫᱟᱲᱮᱭᱟᱫᱟ᱾ Happy New Year, Happy New Year. ले, छोटू सा बाइट। ᱤᱧ ᱢᱟᱲᱟᱝ ᱜᱮ᱾ ᱦᱚᱸ᱾ ᱟᱢ ᱫᱚ ᱟᱢ ᱛᱮᱜᱮ ᱟᱸᱡᱚᱢ ᱢᱮ᱾ ᱪᱚᱞᱮ᱾ ᱟᱭᱤᱥ ᱠᱮᱠ ᱟᱹᱰᱤ ᱴᱮᱥᱴᱤ ᱜᱮ᱾ ᱠᱟᱥ ᱯᱟᱯᱟ ᱪᱷᱳᱴᱤ ᱠᱤᱱ ᱵᱮᱨᱮᱫ ᱠᱚᱜ ᱠᱷᱟᱱ᱾ ᱯᱟᱯᱟ ᱜᱮ ᱛᱚ ᱵᱟᱹᱪᱩᱜ ᱮᱭᱟ, ᱢᱤᱥ ᱠᱮᱜᱼᱟᱭ᱾ ᱵᱟᱯ ᱨᱮ᱾ ᱟᱹᱰᱤ ᱴᱮᱥᱴᱤ ᱜᱮ, ᱪᱮᱫ ᱤᱧ ᱞᱟᱹᱭᱟ᱾ ᱮᱠᱞᱟ ᱜᱮ ᱜᱮᱫ ᱠᱮᱜᱼᱟᱭ ᱧᱤᱫᱟᱹ ᱧᱤᱫᱟᱹ ᱟᱨ ᱡᱚᱢᱮᱜᱼᱟ ᱯᱩᱨᱟᱹ᱾ ᱪᱷᱳᱴᱤ ᱢᱟ ᱵᱟᱭ ᱵᱮᱨᱮᱫ ᱠᱟᱱᱟ᱾ ᱡᱚᱢ ᱠᱮᱜᱼᱟ᱾ ᱛᱚ ᱱᱚᱜᱼᱚ ᱱᱚᱝᱠᱟ ᱠᱮᱠ ᱠᱚ ᱟᱨ ᱚᱱᱟ ᱯᱟᱨᱴᱤ ᱯᱚᱯᱟᱨᱥ ᱛᱮ ᱢᱟ ᱵᱟᱹᱞᱤᱧ ᱰᱷᱟᱹᱣ ᱫᱟᱲᱮᱭᱟᱫᱟ, ᱚᱠᱟ ᱞᱮᱠᱟ ᱠᱚ ᱰᱷᱟᱹᱣᱟ᱾ ᱟᱢ ᱦᱚᱸ ᱵᱟᱢ ᱟᱹᱪᱩᱨ ᱫᱟᱲᱮᱭᱟᱫᱟ, ᱤᱧ ᱦᱚᱸ ᱵᱟᱝᱟ, ᱦᱮᱸ ᱥᱮ? ᱛᱚ ᱴᱷᱤᱠ ᱜᱮᱭᱟ, ᱢᱟᱱᱮ ᱴᱟᱭᱤᱢ ᱯᱮ ᱧᱮᱞ ᱫᱟᱲᱮᱭᱟᱜ ᱠᱟᱱᱟ, 12 ᱥᱟᱲᱮ ᱩᱛᱟᱹᱨ ᱮᱱᱟ᱾ ᱛᱚ ᱱᱩᱭ ᱯᱩᱨᱟᱹ ᱡᱚᱢᱮ ᱪᱷᱩᱴᱟᱹᱣ ᱠᱟᱱᱟ ᱮᱠᱞᱟ ᱜᱮ᱾ ᱟᱨ ᱦᱚᱲ ᱵᱟᱹᱱᱩᱜ ᱠᱚᱣᱟ ᱥᱮ, ᱢᱟᱡᱟ ᱵᱟᱭ ᱵᱩᱡᱷᱟᱹᱜ ᱠᱟᱱᱟ ᱥᱮ ᱮᱠᱞᱟ ᱮᱠᱞᱟ ᱫᱚ᱾ ᱵᱷᱟᱭᱭᱟ ᱵᱟᱹᱪᱩᱜ ᱮᱭᱟ᱾ ᱯᱟᱯᱟ ᱦᱚᱸ ᱵᱟᱹᱪᱩᱜ ᱮᱭᱟ᱾ ᱫᱤᱫᱤ ᱵᱟᱹᱪᱩᱜ ᱫᱤᱫᱤ ᱦᱚᱸ ᱵᱟᱹᱪᱩᱜ ᱮᱭᱟ᱾ ᱪᱷᱳᱴᱤ ᱡᱟᱹᱯᱤᱫ ᱠᱮᱜᱼᱟᱭ᱾ ᱪᱷᱳᱴᱤ ᱦᱚᱸ ᱡᱟᱹᱯᱤᱫ ᱠᱮᱜᱼᱟ, ᱚᱢᱨᱤᱛᱟ ᱦᱚᱸ ᱡᱟᱹᱯᱤᱫ ᱠᱮᱜᱼᱟ᱾ ᱱᱮᱛᱟᱨ ᱩᱭᱩ ᱯᱚᱴᱚᱢ ᱠᱟᱛᱮ ᱡᱟᱹᱯᱤᱫ ᱟᱠᱟᱫᱼᱟ ᱪᱷᱳᱴᱤ᱾ ᱟᱨ ᱚᱢᱨᱤᱛᱟ ᱦᱚᱸ ᱡᱟᱹᱯᱤᱫ ᱠᱮᱫ ᱜᱮᱭᱟ᱾ ᱛᱚ ᱴᱷᱤᱠ ᱜᱮᱭᱟ, ᱱᱤᱛᱚᱝ ᱫᱚ ᱤᱱᱠᱟᱹ ᱜᱮ ᱥᱮ? ᱟᱨ ᱜᱟᱯᱟ ᱪᱮᱫ ᱠᱚᱵᱚ ᱪᱮᱠᱟᱭᱟ ᱱᱟᱦᱟᱜ ᱵᱚᱱ ᱫᱮᱠᱷᱟᱣ ᱟᱠᱚᱣᱟ, ᱦᱮᱸ ᱥᱮ? ᱛᱚᱵᱮ ᱤᱧ ᱜᱮ ᱦᱟᱯᱮ ᱡᱚᱢ ᱯᱩᱨᱟᱹᱣ ᱦᱚᱪᱚᱧ ᱯᱮ᱾ ᱢᱟ, ᱛᱤᱨᱮᱢ ᱡᱚᱢ ᱦᱩᱭᱩᱜᱼᱟ? ᱛᱚᱵᱮ ᱱᱤᱛᱚᱜ ᱫᱚ ᱮᱱᱰᱤᱝ ᱨᱮᱜᱮ ᱱᱟ᱾ ᱛᱚ ᱱᱚᱣᱟ ᱫᱚ ᱛᱤᱧ ᱠᱟᱱᱟ ᱛᱟᱦᱮᱸᱫ ᱦᱮᱯᱤ ᱱᱤᱭᱩ ᱤᱭᱟᱨ ᱡᱚᱛᱚ ᱠᱚᱜᱮ᱾ ᱚᱱᱟ ᱛᱮᱦᱮᱧ ᱫᱚ ᱚᱱᱟ ᱤᱧ ᱵᱞᱚᱜ ᱤᱧ ᱵᱮᱱᱟᱣ ᱠᱟᱜᱼᱟ᱾ ᱛᱚᱵᱮ ᱛᱮᱦᱮᱧ ᱵᱟᱠᱷᱨᱟ ᱫᱚ ᱤᱱᱟᱹᱜ ᱜᱮ, ᱟᱨ ᱜᱟᱯᱟ ᱤᱧ ᱫᱮᱠᱷᱟᱣ ᱟᱯᱮᱭᱟ ᱜᱟᱯᱟ ᱱᱟᱦᱟᱜ ᱤᱧ ᱪᱤᱠᱟᱹᱭᱟ᱾ ᱟᱨ ᱡᱚᱛᱚ ᱦᱚᱲᱟᱜ ᱜᱮ ᱱᱟᱣᱟ ᱥᱮᱨᱢᱟ ᱥᱟᱹᱜᱩᱱ ᱠᱚᱜ ᱢᱟ᱾ ᱥᱟᱹᱜᱩᱱ ᱠᱚᱜ ᱢᱟ, ᱵᱮᱥ ᱜᱮ ᱛᱟᱦᱮᱱ ᱢᱟ᱾ ᱛᱚ ᱤᱧ ᱫᱚ ᱱᱤᱛᱚᱜ ᱫᱚᱢᱮ ᱡᱟᱹᱯᱤᱫ ᱥᱟᱱᱟᱧ ᱠᱟᱱᱟ᱾ ᱪᱚᱞᱚ, ᱦᱩᱭᱱᱟ ᱥᱮ? ᱤᱧ ᱫᱚ ᱵᱟᱭ ᱡᱟᱹᱯᱤᱫ ᱥᱟᱱᱟᱧ ᱠᱟᱱᱟ, ᱠᱮᱠ ᱠᱷᱟᱹᱛᱤᱨ ᱛᱮ᱾ ᱠᱮᱠ ᱠᱷᱟᱹᱛᱤᱨ ᱛᱮ ᱪᱷᱳᱴᱤ ᱜᱟᱯᱟ ᱥᱟᱨᱮᱡ ᱦᱩᱭᱩᱜᱼᱟ᱾ ᱟᱹᱰᱤ ᱴᱮᱥᱴᱤ ᱜᱮᱭᱟ ᱥᱮ ᱟᱭᱤᱥ ᱠᱮᱠ᱾ ᱟᱪᱪᱷᱟ, ᱴᱷᱤᱠ ᱜᱮᱭᱟ, ᱟᱭᱤᱥ ᱠᱮᱠ ᱵᱟᱠᱷᱟᱱ ᱫᱚ ᱛᱟᱭᱱᱚᱢ ᱛᱮᱞᱤᱧ ᱛᱟᱨᱤᱯᱟ᱾ ᱡᱚᱛᱚ ᱠᱚ ᱵᱟᱭ ᱵᱟᱭ, ᱦᱮᱯᱤ ᱱᱤᱭᱩ ᱤᱭᱟᱨ᱾ ᱟᱨ ᱜᱩᱰ ᱱᱟᱭᱤᱴ᱾ Good night. ᱚᱱᱟ ᱠᱮᱠ ᱜᱮᱫ ᱥᱟᱨᱮᱡ ᱦᱚᱞᱟ ᱵᱤᱴᱤ ᱛᱟᱹᱠᱤᱱ ᱠᱤᱱ ᱜᱮᱫ ᱞᱟᱜᱼᱟ᱾ ᱟᱫᱚ ᱱᱩᱜᱼᱩ ᱱᱩᱭ ᱜᱤᱫᱽᱨᱟᱹ ᱦᱚᱸᱭ ᱡᱟᱹᱯᱤᱫ ᱞᱟᱜᱼᱟᱭ ᱟᱨ ᱱᱩᱭ ᱦᱚᱸᱭ ᱡᱟᱹᱯᱤᱫ ᱞᱟᱜᱼᱟ᱾ ᱱᱩᱭ ᱦᱚᱸᱭ ᱡᱟᱹᱯᱤᱫ ᱟᱠᱟᱫᱼᱟᱭ᱾ ᱟᱨ ᱱᱚᱜᱼᱚ ᱱᱚᱝᱠᱟ ᱠᱮᱠ ᱫᱚᱠᱤᱱ ᱜᱮᱫ ᱥᱟᱨᱮᱡ ᱟᱠᱟᱫᱼᱟ᱾ ᱦᱚᱞᱟ ᱢᱟ ᱫᱟᱫᱟ ᱦᱚᱲ ᱢᱤᱫᱴᱤᱡ ᱨᱩᱣᱟᱹᱭ ᱠᱟᱱᱟ᱾ ᱟᱫᱚ ᱚᱱᱟ ᱤᱫᱤ ᱛᱮ ᱤᱧ ᱫᱚ ᱦᱚᱥᱯᱤᱴᱟᱞ ᱤᱧ ᱪᱟᱞᱟᱣ ᱮᱱᱟ᱾ ᱟᱨ ᱵᱤᱴᱤ ᱜᱮ ᱜᱮᱫ ᱠᱮᱜᱼᱟᱭ᱾ ᱵᱤᱴᱤ ᱮᱠᱞᱟ ᱛᱮ ᱜᱮᱫ ᱠᱟᱛᱮ ᱟᱡ ᱮ ᱡᱚᱢ ᱠᱮᱜᱼᱟᱭ ᱟᱡ ᱫᱚ᱾ ᱟᱨ ᱟᱞᱮ ᱫᱚ ᱛᱮᱦᱮᱧ ᱧᱤᱫᱟᱹ ᱥᱮᱛᱟᱜ ᱤᱧ ᱦᱮᱡ ᱟᱠᱟᱱᱟ 5 ᱵᱟᱡᱮ᱾ ᱟᱨ ᱱᱚᱜᱼᱚᱭ ᱵᱮᱨᱮᱫ ᱞᱮᱱᱟ ᱱᱩᱭ ᱜᱤᱫᱽᱨᱟᱹ ᱦᱚᱸ᱾ ᱱᱩᱭ ᱵᱟᱭ ᱵᱮᱨᱮᱫ ᱞᱮᱱᱠᱷᱟᱱ, ᱮᱱᱠᱷᱟᱱ ᱱᱩᱭ ᱦᱚᱸᱛᱚ ᱵᱟᱭ ᱤᱭᱟᱹ ᱟᱠᱟᱫᱼᱟ᱾ ᱦᱟᱺᱰᱤ ᱪᱟᱠᱩ ᱠᱚ ᱡᱟᱞᱮᱜᱼᱟ ᱱᱩᱭ ᱜᱤᱫᱽᱨᱟᱹ ᱢᱟ᱾ ᱡᱟᱦᱟᱸ ᱞᱮ ᱯᱞᱟᱱᱤᱝ ᱞᱟᱜᱼᱟ, ᱚᱱᱟ ᱫᱚ ᱵᱟᱭ ᱜᱟᱱ ᱞᱮᱱᱟ᱾ ᱪᱮᱫᱟᱜ ᱥᱮ ᱡᱷᱟᱴᱠᱟ ᱩᱱᱤ ᱦᱚᱸ ᱨᱩᱣᱟᱹ ᱧᱟᱢ ᱠᱮᱫᱮᱭᱟ, TMH ᱨᱮᱞᱮ ᱮᱰᱢᱤᱴ ᱟᱠᱟᱫᱮᱭᱟ᱾ ᱴᱷᱤᱠ ᱜᱮᱭᱟ, ᱟᱫᱚ ᱱᱤᱝᱠᱟᱹ ᱛᱮᱜᱮ ᱱᱚᱣᱟ ᱵᱞᱚᱜ ᱫᱚᱞᱮ ᱢᱩᱪᱟᱹᱫ ᱠᱟᱜ ᱠᱟᱱᱟ᱾ ᱪᱮᱫᱟᱜ ᱥᱮ ᱡᱟᱦᱟᱸ ᱡᱤᱱᱤᱥ ᱯᱟᱨᱚᱢ ᱟᱠᱟᱱᱟ, ᱚᱱᱟ ᱡᱤᱱᱤᱥ ᱢᱟ ᱫᱚᱦᱲᱟ ᱛᱮᱢᱟ ᱵᱟᱝ ᱜᱟᱱ ᱨᱩᱣᱟᱹᱲᱚᱜᱼᱟ᱾ ᱴᱷᱤᱠ ᱜᱮᱭᱟ, ᱤᱱᱠᱟᱹ ᱜᱮ ᱢᱟ ᱛᱚᱵᱮ ᱡᱚᱛᱚ ᱠᱚᱜᱮ ᱟᱞᱮ ᱥᱮᱫ ᱠᱷᱚᱱ ᱵᱟᱭ ᱵᱟᱭ᱾ ᱵᱟᱭ ᱵᱟᱭ᱾ हम खाते हैं। खाते क्या? ᱪᱚᱞᱚ᱾ ᱴᱷᱤᱠ ᱜᱮᱭᱟ ᱛᱚᱵᱮ, ᱵᱟᱭ ᱵᱟᱭ᱾ ᱟᱨ ᱡᱚᱛᱚ ᱠᱚᱜᱮ ᱱᱟᱣᱟ ᱥᱟᱞ ᱥᱩᱵᱷᱠᱟᱢᱱᱟᱭ᱾ ᱥᱩᱵᱷᱠᱟᱢᱱᱟᱭ᱾ ᱦᱳᱭ ᱛᱚ, ᱚᱱᱟ ᱜᱮᱛᱚᱧ ᱢᱮᱱ ᱠᱮᱜᱼᱟ᱾ ᱪᱮᱫ ᱠᱚ ᱞᱟᱹᱭᱮᱫᱼᱟ?